ᱠᱳᱨᱳᱱᱟ ᱠᱷᱚᱱ ᱵᱟᱧᱪᱟᱜ ᱞᱟᱹᱜᱤᱫ ᱵᱷᱩᱞ ᱛᱮᱦᱚᱸ ᱱᱤᱭᱟᱹ ᱠᱚ ᱡᱤᱱᱤᱥ ᱧᱤᱫᱟᱹ ᱟᱞᱚᱯᱮ ᱡᱚᱢᱟ᱾ ᱪᱮᱫᱟᱜ ᱡᱮ ᱠᱳᱨᱳᱱᱟ ᱵᱷᱟᱭᱨᱟᱥ ᱱᱤᱭᱟᱹ ᱫᱷᱟᱹᱨᱛᱤ ᱨᱮ ᱮᱠᱟᱞᱛᱮ ᱟᱹᱰᱤ ᱡᱟᱹᱥᱛᱤ ᱜᱮ ᱰᱷᱮᱨ ᱪᱟᱞᱟᱜ ᱠᱟᱱᱟ ᱟᱨ ᱚᱱᱟᱛᱮ ᱦᱚᱲ ᱦᱚᱸ ᱟᱭᱢᱟ ᱰᱷᱮᱨ ᱜᱮᱠᱚ ᱜᱩᱡᱩᱜ ᱠᱟᱱᱟ᱾ ᱟᱫᱚ ᱚᱱᱟ ᱤᱭᱟᱹᱛᱮ ᱱᱤᱭᱟᱹ ᱤᱭᱟᱹ ᱫᱚᱧ ᱢᱮᱱᱫᱟ, ᱤᱧ ᱟᱯᱮ ᱪᱮᱫ ᱠᱚᱧ ᱢᱮᱛᱟ ᱯᱮᱭᱟ, ᱚᱱᱟ ᱠᱚ ᱡᱤᱱᱤᱥ ᱫᱚ ᱧᱤᱫᱟᱹ ᱫᱚ ᱟᱞᱚᱯᱮ ᱡᱚᱢᱟ᱾ ᱪᱮᱫᱟᱜ ᱡᱮ ᱱᱤᱭᱟᱹ ᱫᱷᱟᱹᱨᱛᱤ ᱨᱮ ᱱᱤᱛ ᱯᱚᱨᱡᱚᱱᱛᱚ ᱠᱳᱨᱳᱱᱟ ᱵᱷᱟᱭᱨᱟᱥ ᱨᱮᱭᱟᱜ ᱨᱟᱱ ᱫᱚ ᱵᱟᱝ ᱵᱮᱱᱟᱣ ᱠᱟᱱᱟ᱾ ᱟᱨ ᱱᱤᱭᱟᱹ ᱡᱩᱫᱤ ᱚᱠᱚᱭ ᱠᱚ ᱟᱯᱮ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱩᱱᱠᱩ ᱫᱚ ᱥᱟᱵᱥᱠᱨᱟᱭᱤᱵ ᱯᱮ, ᱤᱱᱟᱹ ᱯᱚᱨ ᱵᱮᱞ ᱵᱟᱴᱚᱱ ᱫᱟᱵᱟᱣ ᱯᱮ᱾ ᱟᱨ ᱛᱮᱦᱮᱧ ᱤᱧᱤᱧ ᱞᱟᱹᱭ ᱟᱯᱮᱭᱟ ᱟᱵᱚ ᱪᱮᱫ ᱠᱚ ᱡᱤᱱᱤᱥ ᱧᱤᱫᱟᱹ ᱵᱟᱵᱚᱱ ᱡᱚᱢᱟ᱾ ᱧᱤᱫᱟᱹ ᱡᱚᱢ ᱞᱮᱠᱷᱟᱡ ᱚᱱᱟᱛᱮ ᱟᱭᱢᱟ ᱠᱷᱚᱛᱤ ᱨᱮ ᱮᱢᱟ᱾ ᱡᱮᱢᱚᱱ ᱟᱵᱚᱣᱟᱜ ᱦᱟᱡᱟᱢ ᱥᱚᱠᱛᱤ, ᱦᱟᱡᱟᱢ ᱫᱟᱲᱮ ᱦᱚᱸ ᱠᱚᱢᱚᱜᱼᱟ ᱟᱨ ᱟᱵᱚᱣᱟᱜ ᱦᱚᱲᱢᱚ ᱨᱮᱭᱟᱜ ᱡᱚᱛᱚ ᱥᱤᱥᱴᱮᱢ ᱦᱚᱸ ᱠᱚᱢᱚᱜᱼᱟ᱾ ᱟᱫᱚ ᱚᱱᱟ ᱤᱭᱟᱹᱛᱮ ᱠᱷᱟᱹᱞᱤ ᱟᱵᱚ ᱫᱚ ᱟᱨ ᱚᱱᱟ ᱠᱚ ᱡᱤᱱᱤᱥ ᱫᱚ ᱛᱤᱥ ᱜᱮ ᱵᱟᱵᱚᱱ ᱡᱚᱢᱟ᱾ ᱚᱱᱟ ᱫᱚ ᱪᱮᱫ? ᱚᱱᱟ ᱫᱚ ᱟᱵᱚ ᱰᱟᱠᱛᱟᱨ ᱦᱚᱸᱠᱚ ᱢᱟᱱᱟ ᱵᱚᱱᱟ ᱡᱮ ᱚᱱᱟ ᱠᱚ ᱡᱤᱱᱤᱥ ᱛᱤᱥ ᱜᱮ ᱵᱟᱝ ᱡᱚᱢ ᱦᱩᱭᱩᱜᱼᱟ᱾ ᱟᱫᱚ ᱚᱱᱟ ᱤᱭᱟᱹᱛᱮ ᱱᱤᱭᱟᱹ ᱠᱚ ᱡᱤᱱᱤᱥ ᱤᱧᱤᱧ ᱞᱟᱹᱭ, ᱚᱱᱟ ᱠᱚ ᱟᱯᱮ ᱫᱚ ᱢᱚᱡᱽ ᱛᱮ ᱟᱸᱡᱚᱢ ᱠᱟᱛᱮ ᱟᱨ ᱟᱰᱮᱯᱟᱥᱮ ᱨᱮᱱ ᱦᱚᱲ ᱠᱚ ᱥᱮᱭᱟᱨ ᱟᱠᱚ ᱯᱮ ᱟᱨ ᱱᱤᱭᱟᱹ ᱠᱟᱛᱷᱟ ᱞᱟᱹᱭ ᱟᱠᱚ ᱯᱮ᱾ ᱟᱨ ᱡᱮᱢᱚᱱ ᱚᱱᱟ ᱠᱚᱫᱚ ᱩᱱᱠᱩ ᱦᱚᱸ ᱡᱮᱢᱚᱱ ᱵᱟᱠᱚ ᱡᱚᱢ᱾ ᱛᱟᱦᱚᱞᱮ ᱛᱮᱦᱮᱧ ᱫᱚ ᱤᱧ ᱞᱟᱹᱭᱫᱟ, ᱱᱤᱭᱟᱹ ᱠᱚ ᱡᱤᱱᱤᱥ ᱧᱤᱫᱟᱹ ᱜᱤᱛᱤᱡ ᱞᱟᱦᱟᱨᱮ ᱵᱟᱝ ᱡᱚᱢ ᱦᱩᱭᱩᱜᱼᱟ᱾ ᱟᱨ ᱚᱱᱟ ᱠᱚ ᱡᱚᱢ ᱞᱮᱠᱷᱟᱡ ᱫᱚ ᱪᱮᱫ, ᱟᱵᱚᱣᱟᱜ ᱦᱚᱲᱢᱚ ᱨᱮ ᱡᱮ ᱠᱚᱴᱟ ᱦᱚᱡᱚᱢ ᱥᱚᱠᱛᱤ ᱢᱮᱱᱟᱜ, ᱫᱟᱲᱮ ᱢᱮᱱᱟᱜ, ᱟᱨ ᱚᱱᱟ ᱠᱚ ᱠᱚᱢᱚᱜᱼᱟ ᱟᱨ ᱟᱵᱚ ᱚᱱᱟ ᱠᱚ ᱤᱭᱟᱹ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱡᱟᱹᱥᱛᱤ ᱢᱚᱥᱞᱟ ᱡᱤᱱᱤᱥ, ᱡᱟᱹᱥᱛᱤ ᱢᱚᱥᱞᱟ ᱚᱠᱟ ᱠᱚ ᱡᱤᱱᱤᱥ, ᱚᱱᱟ ᱵᱟᱵᱚᱱ ᱡᱚᱢᱟ᱾ ᱟᱨ ᱡᱟᱹᱥᱛᱤ ᱡᱷᱟᱞᱟᱜ ᱡᱤᱱᱤᱥ, ᱚᱱᱟ ᱫᱚ ᱵᱟᱵᱚᱱ ᱡᱚᱢᱟ᱾ ᱪᱮᱫᱟᱜ ᱡᱮ ᱚᱱᱟ ᱠᱚᱵᱚᱱ ᱡᱚᱢ ᱞᱮᱠᱷᱟᱡ, ᱡᱟᱹᱥᱛᱤ ᱡᱷᱟᱞᱟᱜ ᱵᱚᱱ ᱡᱚᱢ ᱞᱮᱠᱷᱟᱡ ᱟᱵᱚᱣᱟᱜ ᱠᱚᱲᱟᱢ ᱨᱮ ᱦᱟᱹᱥᱩ ᱵᱚᱱᱟ᱾ ᱚᱱᱟ ᱤᱭᱟᱹᱛᱮ ᱟᱵᱚ ᱦᱚᱸ ᱵᱟᱵᱚᱱ ᱠᱷᱚᱡᱚᱜᱼᱟ ᱡᱮ ᱟᱵᱚ ᱡᱮ ᱜᱤᱛᱤᱡ ᱞᱟᱦᱟᱨᱮ ᱟᱵᱚ ᱚᱱᱠᱟ ᱵᱚᱱ ᱧᱟᱢ ᱢᱟ᱾ ᱟᱨ ᱚᱱᱟ ᱯᱚᱨ ᱦᱩᱭᱩᱜ ᱠᱟᱱᱟ ᱯᱷᱮᱴ ᱡᱩᱠᱛᱚ ᱡᱤᱱᱤᱥ, ᱡᱮᱢᱚᱱ ᱟᱵᱚ ᱵᱚᱱ ᱯᱟᱣᱨᱩᱴᱤ ᱟᱨ ᱚᱱᱟ ᱠᱚᱵᱚᱱ ᱡᱚᱢ, ᱚᱱᱟ ᱠᱚᱫᱚ ᱵᱟᱝ ᱡᱚᱢ ᱦᱩᱭᱩᱜᱼᱟ᱾ ᱚᱱᱟ ᱢᱚᱫᱽᱫᱷᱮ ᱨᱮᱫᱚ ᱪᱮᱫ ᱦᱩᱭᱩᱜ ᱠᱟᱱᱟ? ᱦᱩᱭᱩᱜ ᱠᱟᱱᱟ ᱯᱤᱡᱡᱟ, ᱵᱟᱨᱜᱟᱨ ᱟᱨ ᱟᱹᱞᱩ ᱨᱮᱭᱟᱜ ᱪᱤᱯᱥ, ᱚᱱᱟ ᱠᱚᱫᱚ ᱛᱤᱥ ᱜᱮ ᱡᱮᱢᱚᱱ ᱵᱟᱵᱚᱱ ᱡᱚᱢ᱾ ᱚᱱᱟ ᱡᱚᱢ ᱞᱮᱠᱷᱟᱡ ᱫᱚ ᱪᱮᱫ, ᱟᱵᱚ ᱮᱠᱟᱞᱛᱮ ᱚᱞᱚᱥ ᱵᱚᱱ ᱟᱹᱭᱠᱟᱹᱣᱟ᱾ ᱟᱨ ᱚᱱᱟ ᱫᱚ ᱡᱟᱹᱥᱛᱤ ᱠᱟᱛᱮ ᱫᱚ ᱧᱤᱫᱟᱹ ᱜᱮ ᱟᱞᱚ ᱡᱮᱢᱚᱱ ᱵᱟᱵᱚᱱ ᱡᱚᱢ, ᱚᱱᱟ ᱛᱮᱫᱚ ᱟᱵᱚ ᱪᱚᱨᱵᱤ ᱦᱚᱸ ᱰᱷᱮᱨᱚᱜ ᱛᱟᱵᱚᱱᱟ᱾ ᱟᱨ ᱤᱱᱟᱹ ᱯᱚᱨ ᱦᱩᱭᱩᱜ ᱠᱟᱱᱟ ᱯᱟᱱᱤᱨ᱾ ᱯᱟᱱᱤᱨ ᱦᱚᱸ ᱟᱭᱢᱟ ᱦᱚᱲ ᱜᱮ ᱡᱚᱢ ᱠᱚ ᱠᱩᱥᱤᱭᱟᱜᱼᱟ, ᱠᱤᱱᱛᱩ ᱚᱱᱟ ᱦᱚᱸ ᱟᱹᱰᱤ ᱰᱷᱮᱨ ᱡᱚᱢ ᱞᱮᱠᱷᱟᱡ ᱫᱚ ᱵᱟᱝ ᱵᱷᱟᱜᱮᱭᱟ᱾ ᱪᱮᱫᱟᱜ? ᱚᱱᱟ ᱡᱩᱫᱤ ᱰᱷᱮᱨ ᱡᱚᱢ ᱞᱮᱠᱷᱟᱡ ᱟᱵᱚᱣᱟᱜ ᱦᱚᱲᱢᱚ ᱨᱮᱭᱟᱜ ᱚᱱᱟ ᱨᱩᱣᱟᱹᱜ ᱠᱷᱚᱡ ᱚᱱᱟ ᱡᱮ ᱞᱟᱹᱲᱦᱟᱹᱭ ᱫᱟᱲᱮ ᱛᱟᱦᱮᱱ, ᱚᱱᱟ ᱠᱚᱢᱚᱜᱼᱟ᱾ ᱟᱨ ᱚᱱᱟ ᱠᱚᱢ ᱞᱮᱱᱠᱷᱟᱡ ᱟᱵᱚ ᱫᱚ ᱟᱹᱰᱤ ᱩᱥᱟᱹᱨᱟ ᱜᱮ ᱨᱩᱣᱟᱹ ᱧᱟᱢ ᱵᱚᱱᱟ᱾ ᱟᱨ ᱚᱱᱟ ᱤᱭᱟᱹᱛᱮ ᱚᱱᱟ ᱠᱚ ᱡᱮᱢᱚᱱ ᱧᱤᱫᱟᱹ ᱵᱟᱵᱚᱱ ᱡᱚᱢᱟ᱾ ᱟᱨ ᱤᱱᱟᱹ ᱯᱚᱨ ᱦᱩᱭᱩᱜ ᱠᱟᱱᱟ ᱡᱤᱞ᱾ ᱡᱤᱞ ᱦᱚᱸ ᱟᱵᱚ ᱰᱷᱮᱨ ᱵᱟᱵᱚᱱ ᱡᱚᱢᱟ᱾ ᱟᱨ ᱡᱟᱹᱥᱛᱤ ᱰᱷᱮᱨ ᱵᱚᱱ ᱡᱚᱢ ᱞᱮᱠᱷᱟᱡ ᱟᱵᱚ ᱩᱥᱟᱹᱨᱟ ᱛᱮ ᱡᱟᱹᱯᱤᱫ ᱵᱟᱝ ᱦᱤᱡᱩᱜᱼᱟ᱾ ᱚᱱᱟ ᱤᱭᱟᱹᱛᱮ ᱡᱤᱞ ᱡᱟᱹᱥᱛᱤ ᱫᱚ ᱵᱟᱵᱚᱱ ᱡᱚᱢᱟ᱾ ᱤᱱᱟᱹ ᱯᱚᱨ ᱦᱩᱭᱩᱜ ᱠᱟᱱᱟ ᱦᱮᱲᱮᱢ ᱡᱤᱱᱤᱥ᱾ ᱦᱮᱲᱮᱢ ᱡᱤᱱᱤᱥ ᱦᱚᱸ ᱡᱮᱢᱚᱱ ᱟᱵᱚ ᱵᱟᱵᱚᱱ ᱡᱚᱢᱟ, ᱡᱮᱢᱚᱱ ᱦᱩᱭᱩᱜ ᱠᱟᱱᱟ ᱟᱭᱤᱥᱠᱨᱤᱢ ᱟᱨ ᱪᱚᱠᱞᱮᱴ ᱟᱨ ᱢᱤᱥᱴᱤ, ᱚᱱᱟ ᱠᱚ ᱡᱮᱢᱚᱱ ᱵᱟᱵᱚᱱ ᱡᱚᱢ᱾ ᱚᱱᱟ ᱠᱚᱫᱚ ᱪᱮᱫ, ᱚᱱᱟ ᱦᱚᱸ ᱯᱷᱮᱴ ᱡᱤᱱᱤᱥ ᱠᱟᱱᱟ, ᱚᱱᱟ ᱨᱮᱦᱚᱸ ᱦᱩᱭ ᱫᱟᱲᱮᱭᱟᱜᱼᱟ᱾ ᱚᱱᱟ ᱫᱚ ᱡᱚᱢ ᱞᱮᱠᱷᱟᱡ ᱫᱚ ᱪᱮᱫ, ᱩᱥᱟᱹᱨᱟ ᱛᱮ ᱟᱵᱚ ᱡᱟᱹᱯᱤᱫ ᱵᱟᱝ ᱦᱤᱡᱩᱜ ᱛᱟᱵᱚᱱᱟ᱾ ᱟᱨ ᱚᱱᱟ ᱤᱭᱟᱹᱛᱮ ᱚᱱᱟ ᱠᱚ ᱵᱟᱝ ᱡᱚᱢ ᱦᱩᱭᱩᱜᱼᱟ᱾ ᱟᱨ ᱪᱮᱫ ᱠᱚ ᱟᱵᱚ ᱚᱱᱟ ᱠᱚ ᱟᱵᱚ ᱟᱭᱢᱟ ᱦᱚᱲᱟᱜ ᱡᱚᱢ ᱛᱚᱨᱟ ᱟᱭᱢᱟ ᱦᱚᱲᱟᱜ ᱜᱤᱛᱤᱡ ᱨᱮᱭᱟᱜ ᱚᱵᱵᱷᱟᱥ ᱢᱮᱱᱟᱜᱼᱟ᱾ ᱚᱱᱟ ᱤᱭᱟᱹᱛᱮ ᱚᱱᱟ ᱵᱷᱩᱞ ᱫᱚ ᱛᱤᱥ ᱜᱮ ᱡᱮᱱᱚ ᱵᱟᱵᱚᱱ ᱠᱟᱹᱢᱤ᱾ ᱡᱚᱢ ᱛᱚᱨᱟ ᱫᱚ ᱛᱤᱥ ᱜᱮ ᱜᱤᱛᱤᱡ ᱫᱚ ᱡᱮᱱᱚ ᱵᱟᱵᱚᱱ ᱜᱤᱛᱤᱡ᱾ ᱠᱚᱢ ᱥᱮ ᱠᱚᱢ ᱡᱚᱢ ᱵᱟᱲᱟ ᱠᱟᱛᱮ 15 ᱢᱤᱱᱤᱴ ᱟᱵᱚ ᱡᱮᱢᱚᱱ ᱮᱱᱠᱟ ᱵᱚᱱ ᱛᱟᱦᱮᱱ᱾ ᱟᱨ ᱚᱱᱟ ᱠᱳᱨᱳᱱᱟ ᱵᱷᱟᱭᱨᱟᱥ ᱨᱮᱭᱟᱜ ᱨᱩᱣᱟᱹ ᱨᱮᱭᱟᱜ ᱞᱚᱠᱠᱷᱚᱱ ᱫᱚ ᱦᱩᱭᱩᱜ ᱠᱟᱱᱟ ᱠᱷᱩᱜ ᱢᱟᱸᱫᱟ ᱟᱨ ᱦᱚᱴᱚᱜ ᱦᱟᱹᱥᱩ, ᱚᱱᱟ ᱠᱚ ᱠᱟᱱᱟ ᱟᱵᱚᱣᱟᱜ ᱠᱳᱨᱳᱱᱟ ᱵᱷᱟᱭᱨᱟᱥ ᱨᱮᱭᱟᱜ᱾ ᱪᱮᱫᱟᱜ ᱢᱮᱱ ᱠᱟᱛᱷᱟ ᱫᱚ ᱦᱩᱭᱩᱜ ᱠᱟᱱᱟ ᱪᱮᱫ, ᱱᱤᱛ ᱦᱚᱸ ᱠᱳᱨᱳᱱᱟ ᱵᱷᱟᱭᱨᱟᱥ ᱨᱮᱭᱟᱜ ᱨᱟᱱ ᱵᱟᱝ ᱩᱰᱩᱝ ᱠᱟᱱᱟ᱾ ᱚᱱᱟ ᱤᱭᱟᱹᱛᱮ ᱪᱮᱫ, ᱡᱟᱦᱟᱸᱭ ᱠᱚ ᱠᱳᱨᱳᱱᱟ ᱵᱷᱟᱭᱨᱟᱥ ᱧᱟᱢ ᱟᱠᱟᱫ ᱠᱚ ᱠᱷᱟᱡ ᱩᱱᱠᱩ ᱥᱩᱨ ᱵᱟᱵᱚᱱ ᱪᱟᱞᱟᱜ ᱢᱟ᱾ ᱟᱨ ᱥᱚᱵ ᱥᱚᱢᱚᱭ ᱛᱤ ᱵᱚᱱ ᱟᱹᱨᱩᱵ ᱥᱟᱯᱷᱟᱭ ᱢᱟ ᱥᱟᱵᱚᱱ ᱛᱮ, ᱢᱚᱡᱽ ᱛᱮ ᱛᱤ ᱵᱚᱱ ᱟᱹᱨᱩᱵ ᱥᱟᱯᱷᱟᱭ ᱢᱟ᱾ ᱟᱨ ᱢᱟᱹᱭᱞᱟᱹ ᱛᱤ ᱫᱚ ᱟᱵᱚ ᱢᱮᱫ, ᱢᱩ ᱟᱨ ᱢᱚᱪᱟ ᱨᱮ ᱡᱮᱱᱚ ᱵᱟᱵᱚᱱ ᱞᱟᱜᱟᱣᱟ᱾ ᱟᱨ ᱡᱚᱛᱚ ᱠᱷᱚᱡ ᱤᱭᱟᱹᱣᱟᱜ ᱫᱚ ᱦᱩᱭᱩᱜ ᱠᱟᱱᱟ ᱪᱮᱫ, ᱟᱵᱚ ᱢᱟᱥᱠ ᱵᱚᱱ ᱦᱚᱨᱚᱜᱽ ᱢᱟ᱾ ᱟᱨ ᱱᱤᱭᱟᱹ ᱵᱷᱤᱰᱤᱭᱳ ᱵᱟᱵᱚᱫ ᱛᱮ ᱟᱯᱮ ᱡᱟᱦᱟᱱᱟᱜ ᱡᱩᱫᱤ ᱢᱮᱱᱟᱜ ᱢᱮᱱᱟᱜ ᱠᱷᱟᱡ, ᱟᱯᱮ ᱠᱚᱢᱮᱱᱴ ᱠᱟᱛᱮ ᱯᱮ ᱵᱟᱲᱟᱭ ᱦᱚᱪᱚ ᱫᱟᱲᱮᱭᱟᱹᱧᱟ᱾ ᱟᱨ ᱜᱟᱛᱮ ᱠᱚᱴᱷᱮᱡ ᱥᱮᱭᱟᱨ ᱯᱮ ᱟᱨ ᱤᱧᱟᱹᱜ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱤᱧᱟᱹᱜ ᱚᱱᱟ ᱵᱮᱞ ᱵᱟᱴᱚᱱ ᱫᱟᱵᱟᱣ ᱯᱮ᱾ ᱤᱱᱟᱹ ᱠᱷᱟᱡ ᱫᱚ ᱪᱮᱫ, ᱡᱟᱦᱟᱸ ᱛᱤᱥ ᱜᱮ ᱤᱧ ᱵᱷᱤᱰᱤᱭᱳᱧ ᱰᱟᱞᱟᱣ, ᱡᱚᱛᱚ ᱦᱚᱲ ᱠᱷᱚᱡ ᱞᱟᱦᱟᱨᱮ ᱟᱯᱮ ᱯᱮ ᱧᱟᱢᱟ᱾ ᱢᱟ ᱛᱟᱦᱚᱞᱮ ᱢᱚᱡᱽ ᱜᱮ ᱛᱟᱦᱮᱱ ᱯᱮ, ᱥᱩᱠ ᱨᱮ ᱛᱟᱦᱮᱱ ᱯᱮ᱾ ᱛᱮᱦᱮᱧ ᱫᱚ ᱤᱱᱠᱟ ᱜᱮ, ᱟᱭᱢᱟ ᱟᱭᱢᱟ ᱥᱟᱨᱦᱟᱣ᱾